ᱠᱤ ᱦᱚᱨᱚᱵᱚᱨᱚ ᱵᱚ ᱥᱟᱯᱲᱟᱜ ᱢᱟ ᱟᱨ ᱢᱤᱫ ᱥᱮᱨᱢᱟ ᱵᱷᱤᱛᱟᱹᱨ ᱛᱮ ᱟᱨ ᱱᱚᱝᱠᱟ ᱵᱚ ᱥᱟᱯᱲᱟᱜ ᱢᱟ, ᱡᱮᱢᱚᱱ 6 ᱢᱟᱹᱦᱱᱟᱹ ᱟᱨ 7 ᱢᱟᱹᱦᱱᱟᱹ ᱵᱷᱤᱛᱨᱤ ᱛᱮᱜᱮ ᱱᱚᱝᱠᱟᱱ ᱫᱟᱲᱮ ᱵᱚ ᱫᱮᱠᱷᱟᱣ ᱫᱟᱲᱮᱭᱟᱜ ᱢᱟ ᱟᱨ ᱥᱚᱨᱠᱟᱨ ᱵᱚ ᱢᱚᱡᱽᱵᱩᱨ ᱫᱟᱲᱮᱭᱟᱭ ᱢᱟ ᱠᱤ ᱟᱵᱚᱣᱟᱜ ᱥᱟᱨᱱᱟ ᱠᱳᱰ ᱮ ᱮᱢ ᱢᱟ᱾ ᱛᱚᱵᱮ ᱱᱚᱜᱼᱚᱭ ᱡᱮ ᱜᱚᱢᱠᱮ ᱢᱮᱱᱮᱜᱼᱟ ᱠᱤ ᱥᱚᱨᱠᱟᱨ ᱵᱚ ᱵᱟᱛᱟᱣ ᱦᱚᱪᱚᱭᱟ, ᱛᱚ ᱚᱱᱟ ᱵᱟᱛᱟᱣ ᱦᱚᱪᱚ ᱞᱟᱹᱜᱤᱫ ᱫᱚ ᱫᱟᱲᱮ ᱫᱚᱨᱠᱟᱨ᱾ ᱛᱚ ᱫᱟᱲᱮ ᱫᱚ ᱚᱠᱟ ᱠᱷᱚᱱ ᱦᱤᱡᱩᱜᱼᱟ? ᱟᱵᱚ ᱴᱷᱮᱱ ᱱᱮᱛᱟ ᱢᱮᱱᱟᱭᱟ ᱜᱚᱢᱠᱮ ᱨᱩᱯ ᱨᱮ ᱡᱤᱣᱤᱫ ᱵᱚᱸᱜᱟ, ᱟᱵᱚ ᱴᱷᱮᱱ ᱱᱮᱛᱟ ᱱᱤᱛᱤ ᱦᱚᱸᱭ ᱥᱟᱯᱲᱟᱣ ᱠᱮᱜᱼᱟ ᱜᱚᱢᱠᱮ, ᱟᱨ ᱨᱚᱬᱱᱤᱛᱤ ᱦᱚᱸᱭ ᱥᱟᱯᱲᱟᱣ ᱠᱮᱜᱼᱟ᱾ ᱤᱱᱟᱹᱠᱷᱟᱱ ᱱᱚᱣᱟ ᱨᱚᱬᱱᱤᱛᱤ ᱟᱨ ᱱᱚᱣᱟ ᱵᱤᱪᱟᱹᱨ ᱟᱛᱳ ᱫᱤᱥᱚᱢ ᱛᱮ ᱤᱫᱤ ᱦᱩᱭᱩᱜᱼᱟ᱾ ᱪᱮᱫᱟᱜ ᱥᱮ ᱟᱛᱳ ᱫᱤᱥᱚᱢ ᱨᱮᱜᱮ ᱟᱵᱚᱣᱟᱜ ᱫᱟᱲᱮ ᱫᱚ ᱢᱮᱱᱟᱜ᱾ ᱛᱮᱦᱮᱧ ᱱᱚᱜᱼᱚᱭ ᱡᱮ ᱛᱤᱱᱟᱹᱜ ᱦᱚᱲ ᱵᱚ ᱦᱮᱡ ᱟᱠᱟᱱᱟ, ᱛᱚ ᱱᱚᱣᱟ ᱟᱵᱚ ᱥᱮᱸᱜᱮᱞ ᱚᱵᱷᱤᱭᱟᱱ ᱨᱮᱱ ᱠᱚᱨᱢᱤ ᱠᱚ, ᱞᱤᱰᱟᱨ ᱠᱚ, ᱟᱵᱚ ᱠᱷᱩᱵ ᱡᱳᱨᱥᱳᱨ ᱵᱚ ᱪᱷᱩᱴᱟᱹᱣ ᱟᱠᱟᱱᱟ ᱠᱤ ᱫᱮᱞᱟ ᱫᱷᱚᱨᱚᱢ ᱞᱟᱹᱜᱤᱫ ᱨᱟᱱᱤ ᱨᱟᱥᱢᱚᱱᱤ ᱨᱳᱰ, ᱪᱚᱞᱚ ᱪᱟᱞᱟᱜ ᱵᱚ ᱟᱨ ᱚᱸᱰᱮ ᱵᱚ ᱠᱟᱞᱠᱟᱞᱟ, ᱚᱸᱰᱮ ᱟᱵᱚ ᱫᱟᱲᱮ ᱵᱚ ᱫᱮᱠᱷᱟᱣᱟ᱾ ᱛᱚ ᱱᱚᱣᱟ ᱫᱟᱲᱮ ᱜᱮ ᱰᱚᱵᱚᱞ ᱴᱤᱵᱚᱞ ᱡᱮᱢᱚᱱ ᱱᱚᱝᱠᱟ ᱵᱚ ᱥᱟᱨᱮᱲᱚᱜ ᱢᱟ, ᱱᱚᱣᱟ ᱠᱟᱞᱠᱟᱛᱟ ᱵᱟᱡᱟᱨ ᱨᱮ ᱡᱟᱭᱜᱟ ᱜᱮ ᱟᱞᱚ ᱥᱟᱨᱮᱡᱚᱜ ᱢᱟ᱾ ᱛᱚ ᱱᱚᱣᱟ ᱧᱮᱞᱛᱮ, ᱱᱚᱣᱟ ᱫᱟᱲᱮ ᱧᱮᱞᱛᱮ, ᱫᱟᱲᱮ ᱢᱟᱱᱮ ᱫᱚ ᱪᱮᱫ? ᱥᱚᱨᱠᱟᱨ ᱨᱮ ᱧᱮᱞ ᱧᱟᱢᱚᱜ ᱢᱟ ᱠᱤ ᱱᱩᱠᱩ ᱥᱟᱨᱱᱟ ᱫᱷᱚᱨᱚᱢ ᱠᱳᱰ ᱠᱚ ᱧᱟᱢ ᱠᱟᱱᱟ᱾ ᱛᱚ ᱡᱟᱦᱟᱸᱭ ᱜᱚᱢᱠᱮ ᱢᱤᱥᱚᱱ ᱵᱷᱤᱡᱚᱱ ᱮ ᱮᱢᱟᱫ ᱵᱚᱱᱟ ᱠᱤ ᱟᱛᱳ ᱫᱤᱥᱚᱢ ᱨᱮ ᱦᱚᱲ ᱵᱟᱠᱚ ᱡᱟᱜᱣᱟᱨ ᱟᱠᱟᱱ ᱛᱮ ᱭᱟ ᱡᱟᱦᱟᱱ ᱠᱟᱨᱚᱱ ᱛᱮᱜᱮ ᱱᱚᱜᱼᱚᱭ ᱡᱮ ᱨᱮᱞᱤ ᱢᱤᱴᱤᱝ ᱡᱩᱞᱩᱥ ᱠᱚᱨᱮ ᱵᱟᱠᱚ ᱦᱮᱡ ᱫᱟᱲᱮᱭᱟᱜ ᱠᱟᱱᱟ, ᱩᱱᱠᱩ ᱵᱩᱡᱷᱟᱹᱣ ᱠᱟᱛᱮ ᱟᱹᱜᱩ ᱦᱩᱭᱩᱜᱼᱟ, ᱛᱤᱸᱜᱩ ᱠᱮᱴᱮᱡ ᱠᱚ ᱦᱩᱭᱩᱜᱼᱟ᱾ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱟᱵᱚ ᱠᱚᱨᱢᱤ, ᱟᱵᱚ ᱞᱤᱰᱟᱨ ᱠᱚᱣᱟᱜ ᱪᱮᱞᱮᱧᱡᱽ ᱠᱟᱱᱟ᱾ ᱟᱨ ᱱᱚᱣᱟ ᱪᱮᱞᱮᱧᱡᱽ ᱟᱵᱚ ᱵᱚ ᱯᱩᱨᱟᱹᱣ ᱞᱮᱠᱷᱟᱱ ᱜᱮ ᱟᱵᱚᱣᱟᱜ ᱥᱟᱨᱱᱟ ᱫᱷᱚᱨᱚᱢ ᱠᱳᱰ ᱟᱨ ᱠᱚᱞᱚᱢ ᱫᱚᱵᱚ ᱧᱟᱢᱟ᱾ ᱮᱠᱫᱚᱢ ᱵᱚ ᱧᱟᱢᱟ᱾ ᱟᱵᱚᱨᱮᱱ ᱦᱚᱲ ᱟᱛᱳ ᱟᱛᱳ ᱨᱮᱠᱚ ᱛᱤᱸᱜᱩ ᱞᱮᱱᱠᱷᱟᱱ ᱜᱮ ᱥᱚᱨᱠᱟᱨ ᱮ ᱵᱚᱛᱚᱨᱚᱜᱼᱟ᱾ ᱟᱨ ᱟᱵᱚ ᱡᱟᱦᱟᱸ ᱵᱚ ᱧᱟᱢ ᱠᱟᱱᱟ, ᱜᱚᱢᱠᱮᱭᱟᱜ ᱡᱟᱦᱟᱸ ᱠᱩᱠᱢᱩ ᱡᱮ ᱟᱹᱫᱤᱵᱟᱹᱥᱤᱧ ᱪᱟᱢᱯᱤᱭᱟᱱ ᱠᱚᱣᱟ, ᱟᱨ ᱱᱚᱣᱟ ᱟᱵᱚᱣᱟᱜ ᱪᱟᱢᱯᱤᱭᱟᱱ ᱫᱚ ᱦᱩᱭᱩᱜᱼᱟ᱾ ᱛᱚ ᱟᱵᱚ ᱛᱤᱱᱟᱹᱜ ᱞᱟᱜᱮ ᱟᱵᱚ ᱟᱛᱳ ᱟᱛᱳ ᱵᱚ ᱪᱟᱞᱟᱜᱼᱟ, ᱫᱩᱛ ᱵᱚ ᱵᱮᱱᱟᱜᱼᱟ᱾ ᱠᱤᱱᱟ ᱠᱤ ᱱᱩᱭ ᱫᱚ ᱥᱟᱞᱠᱷᱟᱱ ᱢᱩᱨᱢᱩ ᱨᱮ ᱫᱩᱛ ᱮ ᱦᱮᱡ ᱟᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱨᱟᱱ ᱮ ᱟᱹᱜᱩ ᱟᱠᱟᱫᱼᱟ, ᱟᱨ ᱚᱱᱟ ᱨᱟᱱ ᱛᱮ ᱩᱱᱤ ᱫᱚ ᱛᱮᱦᱮᱧ ᱵᱤᱢᱟᱨ ᱢᱮᱱᱟᱭᱟ, ᱚᱱᱟ ᱨᱟᱱ ᱛᱮ ᱩᱱᱤ ᱵᱚ ᱨᱟᱱᱮᱭᱟ, ᱚᱱᱟ ᱵᱤᱪᱟᱹᱨ ᱛᱮᱵᱚ ᱨᱟᱱᱮᱭᱟ, ᱟᱨ ᱨᱟᱱᱮ ᱠᱟᱛᱮ ᱵᱚ ᱛᱤᱸᱜᱩ ᱠᱮᱴᱮᱡᱮᱭᱟ, ᱟᱨ ᱛᱤᱸᱜᱩ ᱠᱮᱴᱮᱡ ᱠᱟᱛᱮ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱹᱢᱤ ᱨᱮᱵᱚ ᱟᱬᱜᱚᱭᱟ, ᱜᱚᱲᱚ ᱨᱮᱵᱚ ᱟᱬᱜᱚᱭᱟ᱾ ᱤᱱᱟᱹ ᱠᱷᱟᱱ ᱜᱮ ᱥᱟᱞᱠᱷᱟᱱ ᱢᱩᱨᱢᱩ ᱜᱚᱢᱠᱮᱭᱟᱜ ᱠᱩᱠᱢᱩ ᱫᱚᱵᱚ ᱥᱟᱹᱨᱤᱭᱟ, ᱟᱨ ᱥᱟᱞᱠᱷᱟᱱ ᱢᱩᱨᱢᱩ ᱵᱚ ᱜᱚᱲᱚ ᱟᱫᱮᱭᱟ, ᱯᱩᱨᱟᱹ ᱫᱤᱥᱚᱢ ᱨᱮᱱ ᱦᱚᱲ ᱥᱟᱞᱠᱷᱟᱱ ᱢᱩᱨᱢᱩ ᱠᱚ ᱜᱚᱲᱚ ᱟᱫᱮᱭᱟ, ᱢᱟᱱᱮ ᱟᱹᱫᱤᱵᱟᱹᱥᱤ ᱫᱚᱵᱚ ᱢᱟᱹᱞᱤᱠᱚᱜ ᱜᱮᱭᱟ᱾ ᱛᱚ ᱢᱟ ᱱᱚᱣᱟ ᱠᱚᱜᱮ ᱢᱮᱱ ᱠᱟᱛᱮ ᱡᱚᱛᱚ ᱦᱚᱲ ᱱᱚᱣᱟ ᱜᱷᱮᱸᱴ ᱠᱟᱛᱮ ᱵᱚ ᱤᱫᱤ ᱢᱟ, ᱟᱹᱛᱩ ᱫᱤᱥᱚᱢ ᱨᱮᱵᱚ ᱨᱟᱲᱟᱭ ᱢᱟ᱾ ᱯᱟᱨᱤᱵᱟᱨ ᱫᱚ ᱢᱮᱱᱟᱜ ᱠᱚᱣᱟ, ᱥᱚᱢᱟᱡᱽ ᱦᱚᱸ ᱢᱮᱱᱟᱜ ᱜᱮᱭᱟ, ᱦᱟᱹᱠᱩ ᱛᱩᱠᱩ ᱢᱮᱱᱟᱜ ᱜᱮᱭᱟ, ᱥᱟᱱᱟᱢᱟᱜ ᱢᱮᱱᱟᱜ ᱜᱮᱭᱟ, ᱢᱮᱱᱠᱷᱟᱱ ᱥᱚᱢᱟᱡᱽ ᱦᱚᱸ ᱢᱤᱫᱴᱤᱡ ᱯᱟᱨᱤᱵᱟᱨ ᱠᱟᱱᱟ, ᱩᱱᱤ ᱦᱚᱸ ᱡᱮᱢᱚᱱ ᱵᱚ ᱧᱮᱞᱮ ᱢᱟ᱾ ᱵᱟᱨ ᱵᱟᱨ ᱜᱚᱢᱠᱮ ᱢᱮᱛᱟ ᱵᱚ ᱠᱟᱱᱟ ᱠᱤ ᱥᱚᱢᱟᱡᱽ ᱞᱟᱹᱜᱤᱫ ᱦᱚᱸ ᱥᱚᱢᱚᱭ ᱚᱰᱚᱠ ᱯᱮ, ᱛᱚ ᱥᱚᱢᱟᱡᱽ ᱞᱟᱹᱜᱤᱫ ᱦᱚᱸ ᱥᱚᱢᱚᱭ ᱵᱚ ᱚᱰᱚᱠᱟ᱾ ᱛᱚ ᱱᱚᱣᱟ ᱠᱚ ᱢᱮᱱ ᱠᱟᱛᱮ ᱜᱮ ᱢᱟ ᱥᱟᱱᱟᱢ ᱠᱚᱜᱮ ᱡᱚᱦᱟᱨ᱾